ᱟᱫᱚ ᱢᱤᱫᱴᱮᱡ ᱠᱟᱛᱷᱟᱧ ᱠᱩᱞᱤ ᱢᱮᱭᱟ ᱦᱳᱭ, ᱟᱵᱚ ᱥᱚᱢᱟᱡᱽ ᱨᱮ ᱥᱤᱸᱫᱩᱨ ᱪᱟᱞᱟᱜ ᱠᱟᱱᱟ, ᱚᱱᱟ ᱫᱚ ᱪᱮᱫᱟᱜ ᱵᱚᱞᱮ ᱪᱟᱞᱟᱜ ᱠᱟᱱᱟ? ᱚᱠᱟ ᱠᱷᱚᱱ ᱯᱷᱳᱱ ᱠᱟᱜ ᱟᱢ ᱫᱚ? ᱤᱧ ᱢᱳᱦᱚᱱᱯᱩᱨ ᱨᱮᱱ ᱛᱷᱚᱢᱟᱥ ᱠᱟᱹᱱᱟᱹᱧ᱾ ᱢᱳᱦᱚᱱᱯᱩᱨ ᱨᱮᱱ? ᱦᱳᱭ, ᱦᱳᱭ᱾ ᱟᱨ ᱟᱞᱮ ᱢᱤᱥᱚᱱ ᱨᱮᱫᱚ ᱵᱟᱹᱱᱩᱜᱼᱟ ᱥᱤᱸᱫᱩᱨ ᱫᱚ᱾ ᱵᱟ, ᱚᱱᱟᱜᱤᱧ ᱠᱩᱞᱤᱭᱮᱫ ᱢᱮᱭᱟ, ᱯᱟᱥᱮᱢ ᱵᱟᱲᱟᱭ ᱠᱷᱟᱱ ᱞᱟᱹᱭᱟᱹᱧᱟᱹ᱾ ᱦᱮᱸ, ᱦᱮᱸ᱾ ᱥᱤᱸᱫᱩᱨ ᱫᱚ ᱵᱚᱞᱮ ᱚᱱᱟ ᱫᱚ ᱪᱮᱫ ᱠᱚ ᱵᱚᱱ ᱦᱩᱫᱤᱥ ᱞᱮᱠᱷᱟᱡ ᱫᱚ ᱟᱵᱚᱣᱟᱜ ᱫᱚ ᱵᱟᱝ ᱠᱟᱱᱟ᱾ ᱟᱫᱚ ᱫᱤᱠᱩ ᱛᱩᱞᱩᱡ ᱦᱚᱲ ᱠᱚ ᱱᱤᱭᱚᱢ ᱠᱚ ᱤᱭᱟᱹᱭᱟ᱾ ᱦᱮᱸ᱾ ᱟᱨ ᱚᱱᱮ ᱵᱟᱯᱞᱟ ᱨᱮ ᱚᱱᱮ ᱡᱮ ᱡᱚᱜᱽ ᱢᱟᱹᱡᱷᱤ ᱥᱮ ᱡᱚᱜᱽ ᱯᱟᱨᱟᱱᱤᱠ ᱛᱟᱹᱠᱤᱱ ᱚᱱᱮ ᱛᱷᱟᱢᱟᱠᱩᱨ ᱠᱤᱱ ᱟᱥᱮᱱ, ᱛᱚ ᱢᱟᱱᱮ ᱚᱱᱟ ᱦᱚᱸᱵᱚᱱ ᱵᱮᱵᱚᱦᱟᱨᱮᱫ ᱠᱟᱱ? ᱪᱮᱫ? ᱚᱱᱟ ᱦᱚᱸᱵᱚᱱ ᱵᱮᱵᱚᱦᱟᱨ ᱫᱟ, ᱢᱟᱱᱮ ᱚᱱᱟ ᱫᱚ ᱟᱯᱮ ᱯᱮ ᱵᱟᱲᱟᱭᱟ ᱛᱮ, ᱚᱱᱟ ᱫᱚ ᱟᱞᱮ ᱴᱷᱮᱡ ᱫᱚ ᱚᱱᱟ ᱠᱚᱫᱚ ᱵᱟᱹᱱᱩᱜᱼᱟ ᱛᱮ᱾ ᱛᱷᱟᱢᱟᱠᱩᱨ ᱦᱚᱸ ᱚᱱᱟ ᱠᱟᱞᱪᱟᱨ ᱠᱟᱱᱟ, ᱚᱱᱟ ᱫᱚ ᱛᱷᱟᱢᱟᱠᱩᱨ ᱫᱚ ᱡᱩᱫᱟᱹ ᱠᱟᱱᱟ, ᱛᱷᱟᱢᱟᱠᱩᱨ ᱫᱚ ᱟᱨ ᱥᱤᱸᱫᱩᱨ ᱠᱚᱫᱚ ᱡᱩᱫᱟᱹ ᱠᱟᱱᱟ᱾ ᱦᱮᱸ, ᱦᱮᱸ, ᱦᱮᱸ᱾ ᱚᱱᱟ ᱫᱚ ᱡᱩᱫᱟᱹ ᱠᱟᱱᱟ᱾ ᱟᱨ ᱟᱪᱪᱷᱟ, ᱚᱱᱟ ᱞᱟᱹᱜᱤᱫ ᱜᱟᱞᱢᱟᱨᱟᱣ ᱠᱚ ᱦᱚᱦᱚ ᱵᱟᱲᱟᱭᱮᱫᱟ, ᱵᱟᱯᱮ ᱦᱮᱡ ᱵᱟᱲᱟᱜ ᱠᱟᱱ? ᱟᱫᱚ ᱛᱮᱢ ᱞᱟᱹᱭ ᱨᱮᱜᱮ ᱵᱟᱝ? ᱦᱮᱸ? ᱞᱟᱹᱭ ᱨᱮᱜᱮ᱾ ᱪᱮᱫᱟᱜ? ᱡᱚᱛᱚ ᱠᱚ ᱞᱟᱹᱭ ᱟᱠᱟᱫ ᱠᱚᱣᱟ, ᱱᱤᱭᱟᱹ ᱫᱚᱢ ᱞᱮ ᱜᱟᱞᱢᱟᱨᱟᱣ ᱠᱮᱫᱟ᱾ ᱟᱞᱮ ᱫᱚ ᱦᱟᱺᱰᱤ ᱦᱚᱸ ᱵᱟᱹᱱᱩᱜ ᱛᱟᱞᱮᱭᱟ, ᱥᱤᱸᱫᱩᱨ ᱦᱚᱸ ᱵᱟᱹᱱᱩᱜ ᱛᱟᱞᱮᱭᱟ, ᱪᱮᱫ ᱦᱚᱸ ᱵᱟᱹᱱᱩᱜ ᱛᱟᱞᱮᱭᱟ, ᱟᱞᱮ ᱫᱚ ᱢᱤᱥᱴᱤ ᱜᱮᱭᱟᱞᱮ᱾ ᱚᱱᱟ ᱟᱫᱚ ᱛᱷᱟᱢᱟᱠᱩᱨ ᱦᱚᱸ ᱵᱟᱹᱱᱩᱜ ᱛᱟᱯᱮᱭᱟ? ᱟᱞᱮ ᱫᱚ ᱚᱱᱟ ᱫᱚ ᱟᱞᱮ ᱫᱚᱞᱮ ᱪᱟᱵᱟᱣ ᱠᱟᱜᱼᱟ, ᱟᱞᱮ ᱫᱚ ᱵᱟᱹᱱᱩᱜᱼᱟ᱾ ᱟᱞᱮ ᱢᱤᱥᱚᱱ ᱨᱮᱜᱮ ᱵᱟᱹᱱᱩᱜᱼᱟ ᱚᱱᱟ ᱠᱚᱫᱚ᱾ ᱦᱮᱸ, ᱦᱮᱸ, ᱦᱮᱸ᱾ ᱦᱮᱸ, ᱥᱤᱸᱫᱩᱨ ᱢᱤᱥᱚᱱ ᱨᱮᱜᱮ ᱠᱚ ᱪᱟᱵᱟᱣ ᱠᱟᱜᱼᱟ, ᱚᱱᱟᱛᱮ ᱟᱞᱮ ᱫᱚ ᱵᱟᱞᱮ ᱥᱤᱸᱫᱩᱨᱚᱜ ᱠᱟᱱᱟ᱾ ᱮᱴᱟᱜ ᱫᱚᱠᱚ ᱥᱤᱸᱫᱩᱨ ᱦᱚᱪᱚᱜᱼᱟ, ᱟᱞᱮ ᱫᱚ ᱵᱟᱞᱮ ᱥᱤᱸᱫᱩᱨᱚᱜᱼᱟ᱾ ᱟᱯᱮ ᱢᱟ ᱟᱪᱪᱷᱟ ᱚᱱᱟ ᱠᱚ ᱵᱟᱹᱱᱩᱜᱼᱟ, ᱵᱟᱹᱱᱩᱜᱼᱟ᱾ ᱟᱪᱪᱷᱟ, ᱮᱴᱟᱜ ᱠᱚᱨᱮ ᱧᱮᱞ ᱧᱟᱢᱚᱜ ᱠᱟᱱᱟ, ᱫᱟᱹᱣᱲᱟᱹ ᱠᱚᱨᱮ ᱠᱚ ᱮᱴᱟᱜ ᱨᱮᱫᱚ ᱠᱚ ᱠᱟᱹᱢᱤ ᱠᱟᱱᱟ, ᱤᱧ ᱦᱚᱧ ᱧᱮᱞ ᱠᱟᱜ ᱠᱚᱜᱮᱭᱟ᱾ ᱟᱫᱚ ᱚᱱᱟᱛᱮ ᱤᱧ ᱚᱱᱟ ᱠᱚ ᱜᱟᱞᱢᱟᱨᱟᱣ ᱠᱚᱨᱮᱧ ᱢᱮᱱ ᱵᱟᱲᱟ ᱟᱠᱟᱫ ᱠᱚᱣᱟ ᱤᱧ ᱦᱚᱸ᱾ ᱵᱟᱝ, ᱢᱤᱫᱴᱮᱡ ᱠᱟᱛᱷᱟ᱾ ᱟᱫᱚ ᱚᱱᱟ ᱜᱮᱠᱚ ᱢᱮᱱ ᱠᱟᱜᱼᱟ, ᱚᱠᱟ ᱠᱚ ᱡᱩᱛᱩᱜᱼᱟ, ᱵᱟᱝ ᱜᱟᱱᱚᱜᱼᱟ, ᱡᱚᱛᱚ ᱦᱚᱲ ᱛᱮ ᱢᱤᱫᱴᱮᱡ ᱜᱟᱞᱢᱟᱨᱟᱣ ᱠᱟᱛᱮ ᱚᱱᱟ ᱵᱚᱱ ᱪᱤᱠᱟᱭᱟ᱾ ᱚᱱᱟ ᱢᱟ ᱤᱧ ᱦᱚᱧ ᱢᱮᱱᱮᱫ ᱠᱟᱱ ᱜᱮ, ᱪᱤᱠᱟ ᱞᱮᱠᱷᱟᱡ ᱜᱮ ᱢᱚᱡᱚᱜᱼᱟ᱾ ᱪᱮᱫᱟᱜ ᱡᱮ ᱧᱮᱞ ᱵᱚᱱ ᱞᱟᱹᱴᱩᱣᱟ, ᱦᱚᱸᱜᱼᱚᱭ ᱥᱟᱵ ᱠᱟᱜ ᱢᱮ, ᱟᱵᱚ ᱢᱟ ᱢᱟᱨᱮᱭᱟᱜ ᱠᱚ ᱵᱟᱹᱜᱤ ᱞᱟᱜᱟᱜᱼᱟ, ᱥᱮ ᱢᱟᱨᱮᱭᱟᱜ ᱠᱚ ᱡᱚᱛᱚ ᱪᱷᱚᱲ ᱫᱮᱣᱟ ᱠᱟᱜ ᱞᱟᱜᱟᱜᱼᱟ᱾ ᱱᱤᱛᱚᱜ ᱫᱚ ᱱᱟᱣᱟᱱᱟᱜ ᱞᱮᱠᱟᱛᱮ ᱪᱟᱞᱟᱜ ᱡᱟᱹᱨᱩᱲ ᱵᱚᱱᱟ᱾ ᱦᱮᱸ ᱛᱚ᱾ ᱟᱫᱚ ᱟᱵᱚ ᱡᱩᱫᱤ ᱚᱱᱟ ᱛᱷᱟᱢᱟᱠᱩᱨ, ᱪᱩᱴᱤ ᱟᱨ ᱦᱟᱺᱰᱤ ᱟᱨ ᱥᱤᱸᱫᱩᱨ, ᱚᱱᱟ ᱠᱚᱵᱚᱱ ᱵᱮᱵᱚᱦᱟᱨᱟ ᱵᱟᱯᱞᱟ ᱨᱮ, ᱟᱫᱚ ᱪᱮᱫ ᱦᱩᱭᱩᱜ ᱛᱟᱵᱚᱱᱟ? ᱵᱚᱠᱚᱨ ᱵᱚᱱ ᱟᱞᱮ ᱫᱚ ᱵᱟᱯᱞᱟ ᱨᱮ ᱦᱟᱺᱰᱤ ᱦᱚᱸ ᱵᱟᱹᱱᱩᱜ ᱛᱟᱞᱮᱭᱟ, ᱪᱮᱫ ᱦᱚᱸ ᱵᱟᱹᱱᱩᱜ ᱛᱟᱞᱮᱭᱟ᱾ ᱟᱞᱮᱭᱟᱜ ᱫᱚ ᱩᱱᱠᱩ ᱢᱟᱨᱮ ᱥᱚᱢᱟᱡᱽ ᱠᱚᱨᱮᱱ ᱠᱚ ᱵᱟᱹᱦᱩ ᱞᱮ ᱟᱹᱜᱩ ᱟᱠᱟᱫ ᱠᱚᱣᱟ, ᱪᱮᱫ ᱦᱚᱸ ᱵᱟᱞᱮ ᱮᱢᱟ ᱠᱚ ᱠᱟᱱᱟ ᱟᱞᱮ ᱫᱚ᱾ ᱚᱱᱟ ᱠᱟᱱ ᱛᱮᱜᱮ ᱢᱤᱫ ᱡᱟᱭᱜᱟ ᱨᱮ ᱚᱱᱠᱟ ᱠᱚ ᱮᱢᱟ ᱠᱚᱣᱟ, ᱢᱤᱫ ᱡᱟᱭᱜᱟ ᱨᱮ ᱵᱟᱝ᱾ ᱚᱱᱟ ᱟᱞᱮ ᱦᱚᱸᱠᱚ ᱯᱮᱥᱟᱨᱮᱫ ᱞᱮᱭᱟ᱾ ᱦᱮᱸ᱾ ᱢᱮᱱᱫᱟᱠᱚ, "ᱪᱤᱠᱟᱛᱮ ᱦᱟᱸᱰᱮ ᱫᱚ ᱱᱚᱣᱟ ᱠᱚᱫᱚ ᱠᱚ ᱮᱢᱚᱜ ᱠᱟᱱᱟ, ᱪᱤᱠᱟᱛᱮ ᱟᱯᱮ ᱫᱚ ᱵᱟᱯᱮ ᱮᱢᱚᱜ ᱠᱟᱱᱟ?" ᱦᱮᱸ, ᱦᱮᱸ᱾ ᱦᱮᱸ, ᱟᱞᱮ ᱞᱮ ᱢᱮᱛᱟᱜ ᱠᱚᱣᱟ, "ᱡᱟᱦᱟᱸ ᱞᱮᱠᱟ ᱜᱮᱯᱮ ᱢᱮᱱ, ᱟᱞᱮ ᱫᱚ ᱱᱚᱣᱟ ᱫᱚ ᱵᱟᱞᱮ ᱮᱢᱚᱜᱼᱟ᱾" ᱟᱪᱪᱷᱟ, ᱢᱤᱫᱴᱮᱱ ᱠᱩᱞᱤ ᱢᱮᱭᱟ᱾ ᱟᱪᱪᱷᱟ, ᱟᱢ ᱦᱚᱸ ᱯᱟᱥᱮᱡ ᱮᱢ ᱯᱟᱲᱦᱟᱣ ᱠᱟᱜ ᱜᱮᱭᱟ ᱵᱟᱭᱵᱮᱞ ᱨᱮ, ᱯᱟᱥᱮᱡ ᱦᱟᱹᱴᱤᱧ ᱢᱟ ᱚᱞ ᱠᱟᱱᱟ ᱥᱮ ᱵᱟᱝ ᱚᱞ ᱠᱟᱱᱟ? ᱥᱤᱸᱫᱩᱨ, ᱛᱷᱟᱢᱟᱠᱩᱨ, ᱪᱩᱴᱤ, ᱚᱱᱟ ᱠᱚ ᱵᱟᱵᱚᱫ ᱛᱮ ᱚᱞ ᱠᱟᱱᱟ? ᱚᱱᱟ ᱢᱟ ᱵᱟᱹᱱᱩᱜ ᱛᱮ, ᱤᱧ ᱜᱮ ᱵᱟᱹᱧ ᱡᱚᱢ ᱛᱷᱟᱢᱟᱠᱩᱨ ᱠᱚ, ᱜᱩᱣᱟᱹ ᱦᱚᱸ ᱵᱟᱹᱧ ᱡᱚᱢᱟ, ᱟᱨ ᱪᱮᱫ ᱦᱚᱸ ᱵᱟᱹᱧ ᱪᱤᱠᱟᱹᱭᱮᱫ ᱠᱟᱱ᱾ ᱟᱹᱰᱤ ᱢᱚᱡᱽ, ᱟᱹᱰᱤ ᱢᱚᱡᱽ᱾ ᱦᱮᱸ, ᱟᱞᱮᱭᱟᱜ ᱫᱚ ᱵᱟᱹᱱᱩᱜᱼᱟ ᱚᱱᱟ᱾ ᱦᱮᱸ᱾ ᱟᱫᱚ ᱚᱱᱟ ᱵᱟᱭᱵᱮᱞ ᱞᱮᱠᱟᱛᱮ ᱠᱷᱟᱡ, ᱚᱱᱠᱟ ᱛᱚ ᱵᱟᱭᱵᱮᱞ ᱞᱮᱠᱟᱛᱮ ᱠᱟᱹᱢᱤ ᱦᱩᱭᱩᱜᱼᱟ᱾ ᱦᱮᱸ᱾ ᱟᱫᱚ ᱚᱱᱮ ᱪᱚᱢ ᱵᱟᱲᱟᱭ ᱠᱟᱱ ᱜᱮᱭᱟ ᱟᱢ ᱦᱚᱸ᱾ ᱦᱟᱺᱰᱤ ᱤᱧ ᱨᱚᱲ ᱞᱮᱫᱟ ᱡᱮ ᱟᱵᱚᱣᱟᱜ ᱫᱚ ᱦᱟᱺᱰᱤ ᱵᱟᱝ ᱪᱟᱞᱟᱜ ᱛᱟᱵᱚᱱᱟ, ᱪᱮᱫᱟᱜ ᱡᱮ ᱵᱟᱭᱵᱮᱞ ᱨᱮ ᱚᱞ ᱟᱠᱟᱱᱟ᱾ ᱟᱫᱚ ᱚᱠᱟ ᱞᱮᱠᱟᱛᱮ ᱮᱞᱟᱣ ᱠᱚᱜᱼᱟ? ᱠᱟᱱᱟ ᱱᱟᱜᱟᱨᱟ ᱨᱮ ᱵᱟᱯᱞᱟ ᱵᱷᱚᱡᱽ ᱨᱮ ᱡᱤᱥᱩ ᱢᱟᱹᱥᱤ ᱫᱟᱜ ᱮ ᱫᱟᱠ ᱨᱟᱥᱟ ᱦᱚᱪᱚ ᱞᱮᱫ, ᱚᱱᱟ ᱫᱚ ᱦᱟᱺᱰᱤ ᱜᱮ ᱛᱟᱦᱮᱸ ᱠᱟᱱ ᱛᱮ? ᱚᱱᱟ ᱢᱟ ᱩᱱᱤ ᱢᱟ ᱤᱭᱟᱹ ᱫᱚ ᱵᱟᱝ, ᱩᱱᱤ ᱢᱟ ᱢᱤᱫᱴᱮᱡ ᱯᱷᱚᱞ ᱨᱮᱭᱟᱜ ᱤᱭᱟᱹ ᱠᱟᱱ ᱛᱟᱭᱟ ᱩᱱᱤᱭᱟᱜ ᱢᱟ᱾ ᱚᱱᱟ ᱫᱟᱨᱠᱟ ᱨᱟᱥᱟᱭ ᱵᱮᱱᱟᱣ ᱟᱠᱟᱫ ᱨᱮᱦᱚᱸ, ᱩᱱᱤ ᱫᱚ ᱚᱱᱟ ᱫᱚ ᱨᱟᱹᱱᱩ ᱨᱮᱭᱟᱜ ᱢᱟ ᱵᱟᱭ ᱵᱮᱱᱟᱣ ᱟᱠᱟᱫ᱾ ᱩᱱᱤ ᱵᱟᱭ ᱵᱮᱱᱟᱣ ᱟᱠᱟᱫᱟ, ᱦᱮᱸ᱾ ᱫᱟᱜ ᱨᱮᱭᱟᱜ ᱠᱟᱱ᱾ ᱚᱠᱟᱴᱟᱜ ᱫᱚ ᱛᱩᱨᱩᱭ ᱜᱚᱴᱮᱡ ᱦᱟᱱᱰᱷᱟ ᱠᱷᱟᱹᱞᱤ ᱜᱮ ᱛᱟᱦᱮᱸ ᱠᱟᱱ, ᱚᱱᱟᱭ ᱫᱩᱞ ᱯᱮᱨᱮᱡ ᱦᱚᱪᱚ ᱠᱮᱫ ᱠᱚ᱾ ᱦᱮᱸ ᱛᱚ᱾ ᱡᱤᱥᱩ ᱢᱟᱹᱥᱤ ᱢᱟ ᱤᱥᱚᱨ ᱴᱷᱮᱡ ᱮ ᱵᱤᱱᱛᱤ ᱠᱮᱫᱟ, ᱟᱨ ᱚᱱᱟ ᱠᱟᱛᱷᱟ ᱛᱮ ᱚᱱᱟ ᱫᱚ ᱫᱟᱠ ᱨᱟᱥ ᱵᱮᱱᱟᱣ ᱮᱱᱟ᱾ ᱪᱮᱫᱟᱜ ᱡᱮ ᱡᱤᱦᱩᱫᱤ ᱠᱚᱣᱟᱜ ᱟᱹᱱ ᱟᱹᱨᱤ ᱞᱮᱠᱟᱛᱮ, ᱢᱟᱱ ᱥᱚᱱᱢᱟᱱ ᱞᱮᱠᱟᱛᱮ ᱚᱱᱟ ᱫᱟᱠ ᱨᱟᱥ ᱠᱚ ᱞᱟᱲ ᱪᱟᱲᱮᱫ ᱠᱟᱱ ᱛᱟᱦᱮᱸ ᱠᱟᱱᱟ, ᱟᱨ ᱚᱱᱟ ᱫᱟᱠ ᱨᱟᱥ ᱦᱚᱸ ᱵᱩᱵᱩᱞ ᱜᱮᱭᱟ, ᱵᱟᱝ ᱫᱚ ᱵᱟᱝ᱾ ᱟᱨ ᱚᱱᱟ ᱠᱚ ᱞᱟᱲ ᱪᱟᱲᱮᱫ ᱠᱟᱱ ᱛᱟᱦᱮᱸᱫ, ᱪᱮᱫᱟᱜ ᱠᱚ ᱞᱟᱲ ᱪᱟᱲᱮᱫ ᱠᱟᱱ ᱛᱟᱦᱮᱸᱫ? ᱚᱱᱟ ᱫᱚ ᱢᱤᱫᱴᱮᱡ ᱥᱚᱢᱟᱡᱽ ᱨᱮᱭᱟᱜ ᱛᱟᱦᱮᱸ ᱠᱟᱱ ᱛᱟᱠᱚᱣᱟ, ᱟᱹᱰᱤ ᱢᱟᱨᱟᱝ ᱚᱱᱟ ᱠᱚ ᱵᱮᱵᱚᱦᱟᱨ ᱞᱮᱠᱷᱟᱱ ᱟᱨ ᱪᱮᱫ ᱥᱚᱢᱟᱡᱽ ᱨᱮᱱ ᱦᱚᱲ ᱠᱚ ᱢᱟᱱ ᱥᱚᱱᱢᱟᱱᱮᱫ ᱠᱚ ᱛᱟᱦᱮᱸ ᱠᱟᱱᱟ᱾ ᱟᱫᱚ ᱡᱤᱥᱩ ᱢᱟᱹᱥᱤ ᱪᱮᱫ ᱪᱮᱠᱟ ᱠᱮᱫᱟ? ᱡᱤᱥᱩ ᱢᱟᱹᱥᱤ ᱪᱮᱫ ᱪᱮᱠᱟ ᱠᱮᱫᱟ? ᱡᱟᱛᱮ ᱚᱱᱟ ᱠᱷᱚᱱ ᱵᱚᱫᱚᱞᱚᱜ ᱞᱟᱹᱜᱤᱫ, ᱪᱮᱠᱟᱛᱮ ᱢᱟᱨᱮᱭᱟᱜ ᱠᱷᱚᱱ ᱱᱟᱣᱟ ᱛᱮ ᱯᱷᱮᱨᱟᱣ ᱞᱟᱹᱜᱤᱫ ᱛᱮ ᱡᱤᱥᱩ ᱢᱟᱹᱥᱤ ᱫᱚ ᱟᱭᱟᱜ ᱠᱟᱛᱷᱟ ᱛᱮ, ᱟᱭᱟᱜ ᱤᱭᱟᱹᱛᱮ, ᱦᱚᱭ ᱛᱮᱜᱮ ᱚᱱᱟ ᱫᱚ ᱥᱚᱱᱚᱛ ᱮᱱᱟ, ᱡᱟᱛᱮ ᱱᱚᱣᱟ ᱡᱤᱱᱤᱥ ᱫᱚ ᱵᱟᱝ ᱞᱟᱲ ᱪᱟᱲᱚᱜ, ᱚᱸᱰᱮ ᱠᱷᱚᱡ ᱜᱮ ᱚᱸᱰᱮ ᱵᱷᱮᱜᱟᱨ ᱮᱱᱟ᱾ ᱚᱱᱟ ᱫᱚ ᱪᱮᱫ ᱞᱮᱠᱟᱛᱮ ᱵᱷᱮᱜᱟᱨ ᱮᱱᱟ? ᱟᱨ ᱪᱮᱫ ᱟᱭᱟᱜ ᱢᱟᱭᱟᱢ ᱚᱱᱟᱨᱮ ᱯᱷᱮᱨᱟᱣ ᱮᱱᱟ᱾ ᱟᱫᱚ ᱚᱱᱟ ᱫᱚ ᱮᱱᱛᱮᱫ ᱡᱚᱛᱚ ᱦᱚᱲ ᱱᱚᱝᱠᱟ ᱢᱤᱫ ᱡᱩᱢᱩᱜ ᱦᱩᱭᱩᱜᱼᱟ, ᱟᱨ ᱩᱱᱠᱩ ᱢᱮᱛᱟ ᱠᱚ ᱦᱩᱭᱩᱜᱼᱟ᱾ ᱦᱮᱸ, ᱦᱮᱸ᱾ ᱟᱢ ᱤᱧ ᱢᱚᱛᱚᱧ ᱨᱚᱲᱟ ᱥᱮ ᱟᱢ ᱢᱚᱛᱚᱢ ᱨᱚᱲᱟ, ᱚᱱᱟ ᱫᱚ ᱵᱟᱝ ᱦᱩᱭᱩᱜᱼᱟ ᱚᱱᱟ ᱫᱚ᱾ ᱴᱷᱤᱠ ᱜᱮᱭᱟ᱾ ᱟᱫᱚ ᱟᱵᱚ ᱱᱚᱝᱠᱟ ᱚᱠᱚᱭ ᱵᱟᱝ ᱵᱚᱱ ᱯᱟᱹᱛᱭᱟᱹᱣᱟᱜ ᱠᱟᱱ, ᱩᱱᱠᱩ ᱢᱤᱫ ᱴᱷᱮᱡ ᱠᱟᱛᱮ ᱚᱱᱟ ᱨᱚᱲ ᱦᱩᱭᱩᱜᱼᱟ᱾ ᱤᱧ ᱫᱚ ᱰᱟᱭᱨᱮᱠᱴ ᱤᱧ ᱢᱮᱱ ᱠᱟᱜ ᱠᱚᱣᱟ, ᱟᱞᱮᱭᱟᱜ ᱢᱤᱥᱚᱱ ᱨᱮᱫᱚ ᱥᱤᱸᱫᱩᱨ ᱠᱚᱫᱚ ᱵᱟᱹᱱᱩᱜᱼᱟ, ᱵᱟᱹᱱᱩᱜᱼᱟ᱾ ᱛᱟᱨ ᱢᱟᱱᱮ, ᱞᱟᱹᱴᱩ ᱵᱟ, ᱞᱟᱹᱴᱩ ᱵᱟ, ᱟᱸᱡᱚᱢ ᱢᱮ, ᱦᱮᱸ᱾ ᱦᱮᱸ᱾ ᱫᱟᱠ ᱨᱟᱥ ᱫᱚ, ᱢᱟᱱᱮ, ᱫᱟᱠ ᱨᱟᱥᱟ ᱫᱚ ᱯᱩᱱ ᱦᱟᱹᱴᱤᱧ ᱛᱮ ᱦᱟᱹᱴᱤᱧ ᱠᱟᱱᱟ᱾ ᱢᱤᱫ ᱦᱟᱹᱴᱤᱧ ᱫᱚᱠᱚ ᱢᱮᱛᱟᱣᱟᱜ ᱠᱟᱱᱟ, ᱟᱝᱜᱩᱨ ᱨᱮᱭᱟᱜ ᱜᱮ ᱵᱮᱱᱟᱣ ᱠᱟᱱᱟ, ᱚᱱᱟ ᱦᱚᱸ ᱵᱩᱵᱩᱞ ᱜᱮᱭᱟ᱾ ᱟᱨ ᱢᱤᱫ ᱦᱟᱹᱴᱤᱧ ᱫᱚ ᱠᱟᱱᱟ, ᱚᱱᱟ ᱫᱚ ᱨᱟᱱ ᱨᱮ ᱞᱟᱲᱪᱟᱲᱚᱜ, ᱚᱱᱮ ᱪᱮᱫ ᱞᱮᱠᱟ ᱚᱱᱮ ᱵᱟᱵᱟ ᱦᱚᱲ ᱠᱚ ᱫᱟᱞ ᱟᱱᱩᱣᱟᱨ ᱪᱮᱠᱟ ᱫᱟᱞ ᱟᱠ ᱵᱟᱠᱟᱣ ᱞᱮᱫᱮ ᱠᱚ, ᱩᱱ ᱥᱚᱢᱚᱭ ᱨᱮ ᱚᱱᱮ ᱯᱮ ᱦᱚᱲ ᱨᱮ ᱢᱤᱫ ᱦᱚᱲᱮ ᱫᱟᱭᱟᱣᱫᱮ ᱟᱨ ᱚᱱᱮ ᱥᱟᱹᱨᱟᱹᱭ ᱨᱮ ᱢᱟᱹᱞᱤᱠ ᱴᱷᱮᱱ ᱤᱫᱤ ᱦᱚᱴᱚ ᱠᱟᱫᱮ, ᱚᱸᱰᱮ ᱫᱚ ᱚᱱᱟ ᱫᱟᱜ ᱨᱟᱥᱟ ᱵᱮᱵᱚᱦᱟᱨ ᱮᱱᱟ᱾ ᱚᱱᱟ ᱫᱟᱜ ᱨᱟᱥᱟ ᱫᱚ ᱧᱩᱭ ᱫᱟᱜ ᱨᱟᱥᱟ ᱫᱚ ᱵᱟᱝ ᱛᱟᱦᱮᱸ ᱠᱟᱱᱟ, ᱚᱱᱟ ᱫᱚ ᱜᱷᱟᱣ ᱨᱮ, ᱡᱚᱠᱷᱚᱢ ᱨᱮ ᱚᱱᱟ ᱫᱚ ᱨᱟᱱᱚᱜ ᱞᱟᱹᱜᱤᱫ ᱫᱟᱜ ᱨᱟᱥᱟ ᱛᱟᱦᱮᱸ ᱠᱟᱱᱟ᱾ ᱦᱮᱸ ᱛᱚ, ᱚᱱᱟ ᱢᱟ ᱵᱟᱰᱟᱭ ᱜᱮ᱾ ᱦᱚᱲ ᱵᱟᱰᱟᱭ ᱛᱩᱞᱩᱡ ᱠᱚ ᱠᱟᱹᱢᱤ ᱠᱟᱱᱟ᱾ ᱟᱨ ᱢᱤᱫᱴᱮᱡ ᱫᱟᱜ ᱨᱟᱥᱟ ᱫᱚ ᱢᱮᱱᱟᱜᱼᱟ, ᱚᱱᱟ ᱫᱚ ᱦᱩᱭᱩᱜ ᱠᱟᱱᱟ ᱱᱤᱛᱚᱜ ᱢᱮᱰᱤᱥᱤᱱ ᱠᱚ ᱞᱟᱜᱟᱣᱮᱫ ᱠᱟᱱ᱾ ᱚᱱᱟᱜᱮ ᱱᱤᱛᱚᱜ ᱫᱚ ᱜᱚᱴᱟ ᱫᱩᱱᱤᱭᱟᱹ ᱨᱮ ᱯᱷᱟᱭᱞᱟᱣ ᱠᱟᱱᱟ, ᱟᱨ ᱚᱱᱟ ᱵᱟᱝᱠᱷᱟᱡ ᱥᱚᱢᱟᱡᱽ ᱵᱟᱝ ᱞᱟᱦᱟᱜᱼᱟ᱾ ᱟᱨ ᱢᱤᱫᱴᱮᱡ ᱫᱟᱜ ᱨᱟᱥᱟ ᱫᱚ ᱠᱟᱱᱟ ᱚᱠᱟᱴᱟᱜ ᱫᱚ ᱡᱤᱥᱩ ᱢᱟᱹᱥᱤ ᱠᱟᱱᱟ ᱟᱹᱛᱩ ᱨᱮ ᱵᱟᱯᱞᱟ ᱵᱷᱚᱡᱽ ᱨᱮ ᱫᱟᱜ ᱨᱟᱥᱟ ᱚᱪᱚ ᱞᱮᱫ, ᱚᱸᱰᱮ ᱟᱭᱟᱜ ᱢᱟᱭᱟᱢ ᱚᱸᱰᱮ ᱵᱚᱫᱚᱞ ᱞᱮᱱ, ᱚᱱᱟ ᱢᱟᱭᱟᱢ ᱚᱱᱟ ᱫᱟᱜ ᱨᱟᱥᱟ ᱨᱮ ᱯᱷᱮᱨᱟᱣ ᱮᱱ ᱤᱭᱟᱹᱛᱮ ᱟᱵᱚ ᱫᱚ ᱱᱤᱛᱚᱜ ᱯᱷᱟᱫᱟᱨ ᱥᱮ ᱱᱟᱭᱠᱮ ᱠᱚᱣᱟᱜ ᱛᱤ ᱛᱮ ᱟᱵᱚ ᱫᱚ ᱚᱱᱟ ᱫᱟᱜ ᱨᱟᱥᱟ ᱵᱚᱱ ᱦᱟᱹᱴᱤᱧ, ᱤᱭᱟᱹ, ᱮᱢᱟ ᱵᱚᱱ ᱠᱟᱱᱟᱭ᱾ ᱦᱮᱸ᱾ ᱚᱱᱟ ᱠᱟᱱᱟ᱾ ᱟᱫᱚ ᱟᱵᱚᱨᱮᱱ ᱦᱚᱲ ᱵᱟᱠᱚ ᱵᱩᱡᱷᱟᱹᱣ ᱫᱟ, ᱚᱱᱟᱛᱤᱧ ᱢᱮᱱᱮᱫ ᱠᱟᱱᱟ, ᱠᱚᱭᱴᱟ ᱡᱚᱱ ᱦᱚᱲ ᱚᱱᱠᱟ ᱵᱚᱱ ᱧᱟᱯᱟᱢᱚᱜᱼᱟ ᱥᱮ ᱟᱨ ᱵᱚᱱ ᱜᱟᱞᱢᱟᱨᱟᱣ ᱥᱟᱹᱞᱤ ᱡᱟᱹᱨᱤᱭᱟ ᱟᱨ ᱱᱚᱣᱟ ᱪᱮᱛᱟᱱ ᱥᱮᱫ ᱵᱚᱱ ᱤᱭᱟᱹᱭᱟ᱾ ᱦᱟᱯᱮ ᱦᱟᱸᱜ, ᱱᱚᱣᱟ ᱫᱚ ᱦᱟᱸᱜ ᱟᱵᱚ ᱫᱮᱥ ᱨᱮ ᱠᱟᱞᱤᱠᱟᱛᱟ, ᱵᱮᱱᱴᱚᱞ, ᱦᱮᱸ, ᱟᱨ ᱴᱩᱝᱠᱩᱵᱟᱹᱲᱤ, ᱦᱮᱸ, ᱦᱮᱸ, ᱟᱨ ᱥᱤᱞᱯᱟᱴᱟ᱾ ᱦᱮᱸ᱾ ᱟᱵᱚ ᱦᱟᱸᱜ ᱱᱚᱰᱮ ᱢᱤᱫᱴᱮᱡ ᱠᱚᱢᱤᱴᱤ ᱢᱮᱱᱟᱜᱼᱟ ᱦᱟᱸᱜ᱾ ᱴᱷᱤᱠ ᱜᱮᱭᱟ, ᱴᱷᱤᱠ ᱜᱮᱭᱟ᱾ ᱟᱫᱚ ᱱᱚᱣᱟ ᱠᱚᱢᱤᱴᱤ ᱨᱮ ᱟᱵᱚ ᱱᱚᱣᱟ ᱡᱚᱛᱚ ᱵᱚ ᱥᱟᱹᱞᱤ ᱜᱨᱟᱢᱟ, ᱚᱱᱟ ᱤᱭᱟᱹᱭᱟᱵᱚᱱ ᱦᱟᱸᱜ, ᱚᱱᱟ ᱵᱚ ᱡᱩᱨᱤᱭᱟ᱾ ᱦᱮᱸ᱾ ᱩᱱᱠᱩ ᱦᱟᱸᱜ ᱠᱚ ᱦᱤᱡᱩᱜᱼᱟ, ᱚᱱᱮ ᱠᱚᱞᱚᱥᱤᱭᱟᱹ ᱟᱹᱨᱤᱪᱟᱹᱞᱤ ᱱᱩᱠᱤᱱ ᱨᱮᱭᱟᱜ ᱠᱚ ᱱᱚᱣᱟ ᱠᱚ ᱦᱤᱡᱩᱜᱼᱟ ᱟᱵᱚ ᱴᱷᱮᱡ᱾ ᱟᱫᱚ ᱢᱤᱫᱴᱮᱡ ᱠᱚᱢᱤᱴᱤ ᱠᱚ ᱵᱮᱱᱟᱣ ᱦᱚᱴᱚ ᱟᱵᱚᱱᱟ᱾ ᱟᱫᱚ ᱚᱱᱟ ᱵᱚ ᱵᱮᱱᱟᱣ ᱞᱮᱠᱷᱟᱡ ᱩᱱ ᱨᱮᱵᱚ ᱢᱮᱛᱟ ᱠᱚᱣᱟ ᱦᱟᱸᱜ ᱚᱱᱟ᱾ ᱴᱷᱤᱠ ᱜᱮᱭᱟ, ᱴᱷᱤᱠ ᱜᱮᱭᱟ᱾ ᱢᱮᱱᱠᱷᱟᱱ ᱫᱚ ᱟᱵᱚ ᱢᱤᱫ ᱡᱩᱢᱩᱜ ᱦᱩᱭᱩᱜ ᱛᱟᱵᱚᱱᱟ᱾ ᱦᱮᱸ, ᱦᱮᱸ, ᱦᱮᱸ᱾ ᱤᱧ ᱫᱚᱧ ᱢᱮᱱ ᱟᱠᱟᱫ ᱠᱚᱣᱟ, ᱤᱧ ᱫᱚ ᱟᱞᱮ ᱫᱚ ᱥᱤᱸᱫᱩᱨ ᱫᱚ ᱵᱟᱞᱮ ᱥᱤᱸᱫᱩᱨᱚᱜᱼᱟ ᱟᱨ ᱵᱟᱹᱱᱩᱜ ᱛᱟᱞᱮᱭᱟ ᱟᱞᱮ ᱡᱚᱛᱚ ᱨᱮᱠᱚ᱾ ᱟᱫᱚ ᱤᱧ ᱫᱚ ᱟᱹᱰᱤ ᱢᱟᱨᱟᱝ ᱵᱷᱩᱞ ᱯᱮ ᱠᱟᱹᱢᱤ ᱠᱮᱫᱟ, ᱵᱷᱩᱞ ᱞᱮ ᱠᱟᱹᱢᱤ ᱠᱟᱜ ᱨᱮᱦᱚᱸ ᱟᱞᱮ ᱫᱚ ᱚᱱᱟ ᱵᱟᱞᱮ ᱠᱩᱥᱤᱭᱟᱜᱼᱟ᱾ ᱦᱮᱸ ᱛᱚ, ᱚᱱᱟ ᱢᱟ ᱟᱵᱚ ᱟᱞᱮ ᱫᱚ ᱱᱟᱣᱟ ᱥᱚᱢᱟᱡᱽ ᱠᱟᱱᱟᱞᱮ᱾ ᱦᱮᱸ᱾ ᱱᱟᱣᱟ ᱥᱚᱢᱟᱡᱽ ᱞᱮᱠᱟ ᱢᱟᱨᱮᱭᱟᱜ ᱞᱮᱠᱟ ᱫᱚ ᱵᱟᱝ ᱞᱟᱜᱟᱜᱼᱟ᱾ ᱟᱫᱚᱧ ᱢᱮᱛᱟᱜ ᱠᱚᱣᱟ, ᱟᱪᱪᱷᱟ, ᱴᱷᱤᱠ, ᱢᱤᱫᱴᱮᱱ ᱢᱟᱨᱮ ᱥᱚᱢᱟᱡᱽ ᱨᱮ ᱦᱚᱲ ᱱᱟᱣᱟ ᱥᱚᱢᱟᱡᱽ ᱛᱮ ᱦᱤᱡᱩᱜ ᱞᱮᱠᱷᱟᱡ ᱪᱮᱫ ᱞᱮᱠᱟ ᱵᱚ ᱠᱟᱹᱢᱤᱭᱟ ᱟᱵᱚ? ᱩᱱᱤᱭᱟᱜ ᱚᱲᱟᱜ ᱨᱮ ᱪᱮᱫ ᱵᱚ ᱪᱤᱠᱟ ᱠᱮᱭᱟ? ᱦᱮᱸ᱾ ᱟᱪᱪᱷᱟ, ᱩᱱᱤ ᱚᱲᱟᱜ ᱨᱮ ᱪᱟᱞᱟᱣ ᱠᱟᱛᱮ ᱩᱱᱠᱩᱣᱟᱜ ᱥᱤᱸᱫᱩᱨ ᱫᱚ ᱪᱮᱫᱟᱜ ᱵᱚ ᱜᱤᱰᱤ ᱠᱟᱛᱟ ᱠᱚ? ᱦᱮᱸ᱾ ᱥᱮ ᱵᱟᱝ? ᱦᱮᱸ, ᱦᱮᱸ᱾ ᱦᱮᱸ, ᱟᱫᱚ ᱴᱷᱤᱠ, ᱟᱵᱚ ᱫᱚ ᱟᱨᱦᱚᱸ ᱟᱵᱚ ᱮᱴᱟᱜ ᱛᱮ ᱟᱨᱦᱚᱸ ᱱᱚᱣᱟ ᱵᱚᱱ ᱠᱟᱹᱢᱤᱭᱟ, ᱚᱱᱟ ᱫᱚ ᱢᱚᱡᱟᱜ ᱫᱚ ᱵᱟᱝ ᱦᱩᱭᱩᱜ ᱠᱟᱱᱟ᱾ ᱦᱮᱸ ᱛᱚ, ᱧᱮᱞᱚᱜ ᱠᱟᱱᱟ᱾ ᱦᱮᱸ᱾ ᱢᱟᱱᱮ ᱤᱭᱩᱴᱩᱵᱽ ᱨᱮ ᱚᱱᱠᱟ ᱠᱚ ᱨᱚᱲ ᱮᱫᱟ ᱵᱟᱝ, ᱠᱟᱛᱷᱚᱞᱤᱠ, ᱮᱠᱪᱩᱭᱮᱞᱤ ᱧᱮᱞᱚᱜ ᱠᱟᱱᱟ ᱠᱟᱛᱷᱚᱞᱤᱠ ᱨᱮᱜᱮ ᱢᱟᱨᱮ ᱞᱮᱠᱟ ᱠᱚ ᱵᱮᱵᱚᱦᱟᱨ ᱮᱫᱟ᱾ ᱩᱱᱠᱩᱣᱟᱜ ᱪᱮᱫᱟᱜ ᱯᱮ ᱵᱮᱥᱟᱣ ᱮᱫᱟ? ᱱᱚᱣᱟ ᱢᱟ ᱵᱮᱥᱟᱣ ᱫᱷᱚᱨᱚᱢ ᱠᱟᱱ, ᱩᱱᱠᱩ ᱵᱤᱫᱤᱱ ᱥᱟᱨᱱᱟ ᱥᱟᱹᱨᱤ ᱨᱮᱱ ᱠᱚ ᱠᱟᱹᱢᱤᱭᱟ ᱵᱟᱝ ᱱᱚᱣᱟ ᱢᱟ᱾ ᱟᱫᱚ ᱩᱱᱠᱩᱣᱟᱜ ᱫᱚ ᱪᱮᱫᱟᱜ ᱯᱮ ᱵᱮᱥᱟᱣ ᱮᱫᱟ? ᱚᱠᱟᱴᱟᱜ ᱵᱟᱭᱵᱮᱞ ᱨᱮ ᱚᱞ ᱠᱟᱱᱟ ᱚᱱᱟ ᱞᱮᱠᱟ ᱪᱟᱞᱟᱜ ᱯᱮ᱾ ᱟᱫᱚ ᱚᱱᱟ ᱞᱮᱠᱟ ᱟᱯᱮ ᱦᱚᱸ ᱮᱱᱛᱮ ᱠᱟᱹᱢᱤ ᱯᱮ᱾ ᱟᱞᱮ ᱫᱚᱞᱮ ᱠᱟᱹᱢᱤ ᱠᱟᱱᱟ, ᱟᱞᱮ ᱫᱚ ᱪᱮᱫ ᱦᱚᱸ ᱵᱟᱝ ᱞᱟᱜᱟᱜᱼᱟ, ᱟᱞᱮ ᱫᱚ ᱥᱤᱸᱫᱩᱨ ᱠᱚᱫᱚ ᱵᱟᱹᱱᱩᱜ ᱛᱟᱞᱮᱭᱟ ᱟᱞᱮᱭᱟᱜ ᱫᱚ᱾ ᱦᱮᱸ, ᱦᱮᱸ᱾ ᱦᱟᱺᱰᱤ ᱦᱚᱸ ᱵᱟᱹᱱᱩᱜ ᱛᱟᱞᱮᱭᱟ᱾ ᱟᱫᱚ ᱚᱱᱟᱜᱮ ᱢᱟᱱᱮ ᱢᱚᱡᱽ ᱛᱮ ᱟᱵᱚ ᱵᱚᱱ ᱛᱚᱫᱟᱨᱚᱛᱟ, ᱧᱮᱞ ᱛᱚᱫᱟᱨᱚᱛᱟ, ᱚᱠᱟᱨᱮ ᱪᱮᱫ ᱪᱤᱠᱟᱣ ᱠᱟᱱᱟ ᱵᱟᱝ ᱪᱤᱠᱟᱣ ᱠᱟᱱᱟ, ᱟᱨ ᱵᱟᱝᱠᱷᱟᱡ ᱫᱚ ᱟᱢ ᱟᱨ ᱤᱧ ᱨᱚᱲ ᱠᱟᱛᱮ ᱢᱟ ᱵᱟᱝ ᱦᱩᱭᱩᱜ ᱜᱮ᱾ ᱦᱮᱸ᱾ ᱚᱱᱟ ᱫᱚ ᱡᱚᱛᱚ ᱦᱚᱲ ᱢᱤᱞᱟᱹᱣ ᱠᱟᱛᱮ, ᱚᱠᱚᱭ ᱠᱚ ᱵᱟᱰᱟᱭᱟ, ᱵᱟᱭᱵᱮᱞ ᱨᱮ ᱯᱩᱨᱟᱹ ᱠᱚ ᱵᱟᱰᱟᱭᱟ, ᱩᱱᱠᱩ ᱦᱚᱲ ᱧᱟᱯᱟᱢ ᱞᱟᱦᱟ ᱠᱟᱛᱮ ᱱᱚᱣᱟ ᱠᱚ ᱠᱟᱛᱷᱟ ᱜᱟᱯᱟᱞ ᱢᱟᱨᱟᱣ ᱠᱟᱛᱮ ᱛᱟᱨ ᱯᱮᱥᱮ ᱦᱟᱸᱰᱮ ᱫᱚᱵᱚᱱ ᱨᱚᱲᱟ᱾ ᱦᱮᱸ᱾ ᱤᱧ ᱫᱚ ᱯᱷᱟᱫᱟᱨ ᱥᱮᱫ ᱜᱤᱧ ᱠᱩᱞᱤ ᱠᱟᱫᱮᱭᱟ, ᱦᱚᱲ ᱯᱷᱟᱫᱟᱨ᱾ ᱦᱮᱸ, ᱦᱮᱸ, ᱟᱫᱚ ᱩᱱᱤ ᱫᱚ ᱪᱮᱫ ᱮ ᱢᱮᱱᱫᱟ? ᱦᱮᱸ? ᱪᱮᱫ ᱮ ᱢᱮᱱᱫᱟ? ᱩᱱᱤ ᱢᱟᱭ ᱢᱮᱱᱮᱫ ᱠᱟᱱ, ᱟᱞᱮ ᱫᱚ ᱛᱤᱥ ᱦᱚᱸ ᱵᱟᱞᱮ ᱥᱤᱸᱫᱩᱨᱚᱜᱼᱟ᱾ ᱴᱷᱤᱠ ᱜᱮᱭᱟ, ᱴᱷᱤᱠ᱾ ᱦᱮᱸ, ᱦᱮᱸ᱾ ᱟᱨ ᱱᱚᱣᱟ ᱫᱚ ᱮᱱᱟᱱᱟᱜ ᱟᱹᱨᱤᱪᱟᱹᱞᱤ ᱞᱮᱠᱟ ᱛᱮᱠᱚ ᱤᱭᱟᱹᱣ ᱠᱟᱜᱼᱟ, ᱢᱮᱱᱠᱷᱟᱱ ᱫᱚ ᱱᱚᱣᱟ ᱫᱚ ᱮᱱᱛᱮ ᱱᱤᱛᱚᱜ ᱫᱚ ᱟᱵᱚ ᱠᱚᱫᱚ ᱥᱤᱸᱫᱩᱨ ᱫᱚ ᱵᱟᱹᱱᱩᱜᱼᱟ ᱮᱱᱛᱮ᱾ ᱵᱟᱹᱱᱩᱜᱼᱟ, ᱦᱮᱸ᱾ ᱵᱟᱹᱱᱩᱜᱼᱟ᱾ ᱟᱫᱚ ᱛᱮᱦᱮᱧ ᱫᱚ ᱦᱚᱲ ᱫᱚ ᱚᱱᱟ ᱜᱮ ᱟᱹᱨᱤᱪᱟᱹᱞᱤ ᱠᱚ ᱢᱮᱛᱟᱜ ᱠᱟᱱᱟ᱾ ᱟᱫᱚ ᱤᱧ ᱫᱩᱧ ᱢᱮᱛᱟ ᱠᱚᱣᱟ, ᱟᱹᱨᱤᱪᱟᱹᱞᱤ ᱵᱚᱱ ᱠᱟᱹᱢᱤ ᱨᱮᱦᱚᱸ ᱢᱤᱫ ᱵᱟᱨ ᱤᱧ ᱴᱷᱮᱡ ᱫᱚ ᱪᱮᱫ ᱠᱚᱪᱚᱝ ᱦᱟᱸᱜ ᱵᱟᱝ ᱡᱩᱨᱤᱜᱼᱟ᱾ ᱦᱮᱸ, ᱦᱮᱸ, ᱦᱮᱸ᱾ ᱦᱮᱸ, ᱚᱱᱟᱧ ᱢᱮᱛᱟᱜ ᱠᱚᱣᱟ᱾ ᱦᱮᱸ, ᱦᱮᱸ᱾ ᱦᱮᱸ, ᱤᱧ ᱢᱟ ᱞᱟᱦᱟ ᱨᱮᱜᱤᱧ ᱢᱮᱱ ᱠᱟᱜ ᱠᱚᱣᱟ, ᱟᱞᱮᱭᱟᱜ ᱯᱟᱹᱨᱤᱥ ᱨᱮᱫᱚ ᱥᱤᱸᱫᱩᱨ ᱫᱚ ᱪᱟᱵᱟ ᱜᱮᱭᱟ, ᱵᱟᱹᱱᱩᱜᱼᱟ, ᱵᱟᱹᱱᱩᱜᱼᱟ, ᱵᱟᱞᱮ ᱥᱤᱸᱫᱩᱨᱚᱜᱼᱟ᱾ ᱚᱱᱟᱧ ᱢᱮᱱ ᱠᱟᱜ ᱠᱚᱣᱟ᱾ ᱦᱮᱸ᱾ ᱚᱱᱟᱜᱮ ᱟᱨ ᱵᱟᱞᱮ ᱥᱤᱸᱫᱩᱨᱚᱜᱼᱟ ᱟᱨ ᱵᱟᱞᱮ ᱠᱟᱹᱢᱤᱭᱟ ᱟᱞᱮ ᱚᱱᱟ ᱥᱤᱸᱫᱩᱨ ᱛᱮ᱾ ᱚᱱᱟ ᱫᱚ ᱛᱮ ᱮᱞᱟᱣ ᱵᱟᱝ ᱡᱟᱹᱨᱩᱲᱟ, ᱪᱮᱫᱟᱜ ᱡᱮ ᱟᱵᱚ ᱡᱩᱫᱤ ᱚᱱᱟ ᱠᱚᱵᱚᱱ ᱪᱤᱠᱟᱹᱭ ᱠᱷᱟᱡ, ᱚᱠᱚᱨ ᱢᱟᱨᱮᱭᱟᱜ ᱠᱷᱚᱡ ᱫᱚᱵᱚᱱ ᱵᱷᱮᱜᱟᱨ ᱱᱟ? ᱦᱮᱸ ᱛᱚ᱾ ᱦᱮᱸ? ᱦᱮᱸ᱾ ᱚᱱᱟ ᱵᱚᱱ ᱠᱟᱹᱢᱤ ᱠᱷᱟᱡ ᱚᱠᱚᱨ ᱢᱟᱨᱮᱭᱟᱜ ᱠᱷᱚᱡ ᱫᱚᱵᱚᱱ ᱵᱷᱮᱜᱟᱨᱚᱜ ᱠᱟᱱᱟ? ᱟᱢᱟᱜ ᱱᱟᱣᱟ ᱡᱤᱭᱚᱱ ᱢᱟ ᱚᱠᱚᱨᱮᱢ ᱠᱷᱮᱢᱟᱣᱮᱫ ᱠᱟᱱᱟ? ᱱᱟᱣᱟ ᱡᱤᱭᱚᱱ ᱫᱚ ᱪᱮᱫ ᱞᱮᱠᱟ ᱛᱮᱠᱚ ᱠᱷᱮᱢᱟᱣᱟ? ᱱᱟᱣᱟ ᱡᱤᱭᱚᱱ ᱫᱚ ᱢᱟᱨᱮᱭᱟᱜ ᱠᱷᱚᱡ ᱥᱟᱦᱟᱲᱚᱜ ᱡᱟᱹᱨᱩᱲᱟ, ᱡᱟᱛᱮ ᱟᱢ ᱮᱦᱚᱵ ᱨᱮᱜᱮ ᱚᱠᱟ ᱦᱤᱞᱳᱜ ᱮᱢ ᱦᱮᱡ ᱞᱮᱱ, ᱩᱱ ᱦᱤᱞᱳᱜ ᱨᱮᱜᱮ ᱢᱟᱢ ᱚᱱᱟ ᱠᱚ ᱢᱟᱢ ᱫᱮᱭᱟ ᱜᱤᱰᱤ ᱦᱚᱴᱚ ᱟᱠᱟᱫ᱾ ᱦᱮᱸ᱾ ᱡᱚᱛᱚᱣᱟᱜ ᱪᱷᱚᱲ ᱫᱮᱣᱟ ᱠᱟᱛᱮ ᱟᱢ ᱠᱤᱨᱤᱭᱟᱹᱢ ᱤᱥᱚᱨ ᱵᱟ ᱥᱟᱢᱟᱝ ᱨᱮ ᱟᱢ ᱱᱚᱣᱟ ᱠᱟᱹᱢᱤᱢ ᱠᱮᱭᱟ ᱢᱮᱱᱛᱮ᱾ ᱦᱤᱡᱩᱜ ᱢᱮᱥᱮ, ᱟᱞᱮ ᱴᱚᱞᱟ ᱨᱮ ᱢᱤᱫ ᱦᱚᱲ ᱥᱤᱸᱫᱩᱨ ᱛᱮ ᱵᱚᱦᱚᱜ ᱨᱮ ᱵᱟᱢ ᱧᱟᱢ ᱠᱚᱣᱟ᱾ ᱚ, ᱴᱷᱤᱠ ᱜᱮᱭᱟ᱾ ᱤᱧ ᱢᱟ ᱢᱤᱢᱤᱫ ᱵᱷᱤᱰᱤᱭᱳ ᱠᱚᱧ ᱵᱮᱱᱟᱣ ᱵᱟᱲᱟᱭᱟ ᱛᱚ, ᱟᱫᱚ ᱚᱱᱟ ᱤᱭᱟᱹᱛᱮ ᱢᱮᱱᱟ ᱡᱟᱭᱜᱟ ᱡᱟᱭᱜᱟ ᱪᱟᱞᱟᱜᱼᱟ, ᱵᱷᱤᱰᱤᱭᱳᱭᱟᱹᱧ ᱟᱨᱤᱧ ᱤᱭᱩᱴᱩᱵᱽ ᱨᱤᱧ ᱟᱲᱟᱜᱟ᱾ ᱴᱷᱤᱠ ᱜᱮᱭᱟ, ᱚᱱᱠᱟ ᱜᱮ ᱦᱚᱦᱚ ᱞᱮᱠᱷᱟᱡ ᱠᱚ, ᱦᱮᱸ᱾ ᱦᱚᱦᱚ ᱞᱮᱠᱷᱟᱡ ᱤᱧ ᱞᱟᱹᱭᱟ ᱦᱟᱸᱜ ᱤᱧ ᱦᱚᱸ᱾ ᱴᱷᱤᱠ ᱜᱮᱭᱟ᱾ ᱛᱮᱦᱮᱧ ᱛᱟᱦᱮᱸ ᱠᱟᱱᱟ, ᱟᱫᱚ ᱛᱮᱦᱮᱧ ᱛᱟᱦᱮᱸ ᱠᱟᱱᱛᱮ ᱛᱮᱦᱮᱧ ᱵᱟᱝ ᱦᱩᱭ ᱞᱮᱱᱟ᱾ ᱚ, ᱚᱠᱟ ᱦᱤᱞᱳᱜ ᱦᱩᱭᱩᱜᱼᱟ? ᱟᱫᱚ ᱚᱠᱟ ᱦᱤᱞᱳᱜ ᱦᱟᱸᱜ ᱠᱚ ᱦᱩᱭ ᱦᱚᱪᱚᱭᱮᱫᱟ, ᱚᱱᱟ ᱫᱚ ᱵᱟᱲᱟᱭ ᱦᱚᱪᱚᱧ ᱠᱚᱣᱟ ᱤᱧ᱾ ᱛᱚ ᱚᱱᱟᱜᱮ ᱢᱟᱱᱮ ᱟᱭᱢᱟ ᱴᱷᱮᱡ ᱠᱟᱛᱷᱟᱧ ᱠᱩᱞᱤ ᱠᱟᱱᱟ, ᱢᱟᱱᱮ ᱠᱚᱦᱚᱧ ᱠᱩᱞᱤ ᱠᱚᱣᱟ ᱦᱟᱸᱜ, ᱟᱨ ᱱᱚᱣᱟ ᱵᱟᱵᱚᱛ ᱨᱮ ᱜᱮ ᱪᱮᱫ ᱞᱮᱠᱟ ᱠᱟᱱᱟ, ᱪᱮᱫ ᱟᱞᱮ ᱫᱚ ᱵᱟᱹᱱᱩᱜ ᱛᱟᱞᱮᱭᱟ, ᱟᱞᱮ ᱫᱚ ᱪᱟᱵᱟᱭᱮᱱᱟ, ᱟᱞᱮ ᱫᱚ ᱚᱱᱟ ᱥᱤᱸᱫᱩᱨ ᱠᱚᱫᱚ ᱵᱟᱹᱱᱩᱜᱼᱟ᱾ ᱟᱨ ᱡᱩᱫᱤ ᱮᱴᱟᱜ ᱯᱷᱟᱫᱟᱨ ᱦᱚᱸ ᱡᱩᱫᱤ ᱠᱚ ᱨᱚᱲ ᱞᱮᱠᱷᱟᱡ, ᱟᱫᱚᱢ ᱯᱷᱟᱫᱟᱨ ᱡᱩᱫᱤ ᱠᱚ ᱥᱟᱯᱳᱨᱴᱟ ᱠᱷᱟᱡ ᱥᱤᱸᱫᱩᱨ, ᱛᱚᱵᱮᱧ ᱠᱩᱞᱤ ᱠᱚᱣᱟ ᱤᱧ ᱫᱚ ᱦᱟᱸᱜ, ᱟᱹᱰᱤ ᱠᱟᱡᱟᱠ ᱤᱧ ᱡᱮᱨᱟ ᱠᱚᱣᱟ ᱦᱟᱸᱜ ᱵᱟᱭᱵᱮᱞ ᱨᱮ᱾ ᱟᱫᱚ ᱥᱟᱯᱳᱨᱴᱚᱜᱼᱟ ᱯᱷᱟᱫᱟᱨ ᱠᱚᱫᱚ ᱤᱧᱟᱹᱜ ᱢᱮᱱ ᱨᱮᱫᱚ᱾ ᱟᱫᱚ ᱟᱢ ᱛᱮᱢ ᱤᱫᱤ ᱪᱟᱞᱟᱜ ᱠᱟᱣᱫᱮᱭᱟ ᱥᱤᱸᱫᱩᱨ, ᱚᱠᱟᱭᱟᱭ, ᱪᱤᱠᱟᱹᱭᱟᱭ ᱵᱟᱠᱷᱟᱡ ᱫᱚ? ᱦᱮᱸ, ᱠᱟᱡᱤ ᱛᱮ ᱥᱤᱸᱫᱩᱨ ᱦᱚᱪᱚ ᱢᱮᱭᱟ, ᱠᱟᱡᱤ ᱛᱮ ᱚᱱᱟᱭ ᱟᱥᱤᱨᱵᱟᱫᱟ᱾ ᱟᱢ ᱟᱞᱚᱢ ᱤᱫᱤᱭᱟ ᱥᱮ, ᱚᱱᱟ ᱢᱟ, ᱚᱱᱟ ᱢᱟ ᱥᱤᱸᱫᱩᱨ ᱟᱥᱤᱨᱵᱟᱫᱟ ᱢᱟ ᱤᱱᱠᱟ ᱟᱨᱟᱜ ᱜᱮ ᱛᱟᱦᱮᱱ ᱠᱟᱱ᱾ ᱪᱤᱠᱟᱹᱛᱮ ᱯᱩᱸᱰᱩᱜ ᱠᱟᱱᱟ? ᱪᱤᱠᱟᱹᱛᱮ ᱯᱩᱸᱰᱩᱜ ᱠᱟᱱᱟ? ᱟᱫᱚ ᱚᱱᱟ ᱥᱤᱸᱫᱩᱨ ᱢᱟ ᱥᱤᱸᱫᱩᱨ ᱜᱮ ᱛᱟᱦᱮᱱ ᱠᱟᱱ᱾ ᱦᱮᱸ᱾ ᱟᱫᱚ ᱪᱮᱫ ᱠᱟᱛᱮ ᱟᱥᱤᱨᱵᱟᱫ ᱦᱩᱭᱩᱜᱼᱟ? ᱚᱱᱟ ᱫᱚ ᱟᱥᱤᱨᱵᱟᱫ ᱠᱟᱛᱮ ᱯᱩᱸᱰ ᱞᱮᱱᱠᱷᱟᱱ ᱤᱧ ᱯᱟᱹᱛᱭᱟᱹᱜᱼᱟ, ᱵᱟᱝ ᱥᱟᱹᱨᱤ ᱜᱮ ᱱᱤᱛᱚᱜ ᱫᱚ ᱵᱟᱭ ᱤᱭᱟᱹ ᱠᱟᱜᱼᱟ᱾ ᱦᱮᱸ᱾ ᱦᱮᱸ, ᱚᱱᱟ ᱥᱤᱸᱫᱩᱨ ᱢᱟ ᱚᱱᱮᱢ ᱟᱥᱤᱨᱵᱟᱫᱟ, ᱚᱱᱟ ᱢᱟ ᱟᱨᱟᱜ ᱜᱮ ᱛᱟᱦᱮᱱ ᱠᱟᱱ, ᱦᱮᱸ ᱥᱮ ᱵᱟᱝ? ᱦᱮᱸ ᱛᱚ, ᱚᱱᱟ ᱢᱟ᱾ ᱟᱫᱚᱢ ᱦᱚᱲ ᱠᱚ ᱞᱟᱹᱭᱟ, ᱵᱟᱝ, ᱥᱤᱸᱫᱩᱨ ᱫᱚ ᱵᱚᱞᱮ ᱢᱚᱡᱽ ᱡᱤᱱᱤᱥ ᱠᱟᱱᱟ᱾ ᱟᱪᱪᱷᱟ, ᱚᱱᱟ ᱢᱟ ᱴᱷᱤᱠ ᱠᱟᱛᱷᱟ ᱠᱟᱱ, ᱡᱚᱛᱚ ᱜᱮ ᱢᱟ ᱢᱚᱡᱟᱜ ᱠᱟᱱ ᱜᱮᱭᱟ᱾ ᱟᱫᱚ ᱚᱸᱰᱮ ᱵᱟᱪᱷᱟ ᱵᱷᱮᱜᱟᱨ ᱡᱟᱹᱨᱩᱲᱟ, ᱵᱟᱝ? ᱟᱵᱚ ᱦᱚᱸ᱾ ᱦᱮᱸ, ᱦᱮᱸ, ᱦᱮᱸ᱾ ᱟᱢ ᱵᱚᱞᱮ ᱚᱠᱟᱴᱟᱜ ᱵᱟᱹᱲᱤᱡᱟᱜ ᱠᱟᱱᱟ, ᱚᱱᱟ ᱦᱚᱸᱢ ᱵᱮᱵᱚᱦᱟᱨᱟ, ᱚᱱᱟᱢ ᱵᱮᱵᱚᱦᱟᱨ ᱞᱮᱠᱷᱟᱱ ᱟᱢ ᱫᱚ ᱵᱟᱢ ᱜᱚᱡᱚᱜᱼᱟ᱾ ᱢᱟᱥᱮ ᱴᱷᱟᱭᱨᱚᱭᱮᱰ, ᱛᱟᱹᱣᱲᱤ ᱮᱢᱟᱱ ᱛᱮᱭᱟᱜ ᱡᱚᱢ ᱢᱮᱥᱮ, ᱚᱱᱟ ᱢᱚᱡᱟ ᱦᱤᱥᱟᱹᱵ ᱠᱟᱱᱛᱮ᱾ ᱛᱚ ᱚᱱᱟ ᱵᱟᱹᱲᱤᱡᱟᱜ ᱠᱟᱱᱟ, ᱛᱚ ᱟᱵᱚ ᱦᱚᱸᱵᱚᱱ ᱥᱟᱵᱟ ᱱᱚᱣᱟ ᱥᱤᱸᱫᱩᱨ ᱵᱟᱹᱲᱤᱡᱟᱜ ᱠᱟᱱᱟ᱾ ᱚᱱᱟ ᱛᱮᱜᱮ ᱢᱤᱴᱤᱝ ᱨᱮᱫᱚ ᱥᱩᱨᱩᱜ ᱞᱟᱜᱟᱜᱼᱟ ᱟᱨ ᱢᱮᱛᱟ ᱠᱚ ᱦᱩᱭᱩᱜᱼᱟ᱾ ᱦᱮᱸ, ᱤᱧ ᱢᱟ ᱢᱤᱫ ᱫᱤᱱᱤᱧ ᱢᱮᱛᱟᱜ ᱠᱚᱣᱟ, ᱟᱞᱮ ᱫᱚ ᱵᱟᱹᱱᱩᱜ ᱛᱟᱞᱮᱭᱟ ᱥᱤᱸᱫᱩᱨ ᱠᱚᱫᱚ᱾ ᱦᱮᱸ᱾ ᱟᱫᱚ ᱞᱟᱹᱭ ᱟᱫᱚ ᱠᱚ ᱢᱮᱛᱟᱹᱧᱟ, "ᱦᱮᱸ, ᱟᱯᱮ ᱯᱮ ᱵᱷᱩᱞ ᱠᱮᱫᱟ᱾" ᱵᱟᱞᱮ ᱵᱷᱩᱞ ᱠᱟᱜᱼᱟ, ᱵᱷᱩᱞ ᱠᱟᱜ ᱠᱷᱟᱡ ᱞᱮ ᱵᱷᱩᱞ ᱠᱟᱜ ᱜᱮᱭᱟ, ᱮᱱᱦᱚᱸ ᱟᱞᱮ ᱵᱟᱞᱮ ᱥᱤᱸᱫᱩᱨᱚᱜᱼᱟ᱾ ᱚᱱᱟ ᱢᱟ ᱵᱟᱢ ᱢᱮᱛᱟᱣ ᱠᱚᱣᱟ, ᱟᱞᱮ ᱟᱪᱪᱷᱟ ᱞᱮ ᱵᱷᱩᱞ ᱠᱮᱫᱟ, ᱮᱱᱨᱮᱦᱚᱸ ᱚᱠᱟᱴᱟᱜ ᱟᱯᱮ ᱥᱟᱢᱱᱟ ᱨᱮ ᱟᱞᱮ ᱞᱮ ᱨᱚᱲᱮᱫ ᱠᱟᱱ, ᱟᱞᱮ ᱡᱩᱫᱤ ᱞᱮ ᱵᱷᱩᱞ ᱠᱟᱜ ᱠᱷᱟᱱ, ᱪᱚᱴ ᱨᱮᱱ ᱵᱟᱵᱟ ᱛᱷᱚᱨ ᱱᱚᱣᱟ ᱧᱮᱞᱮᱫ ᱠᱟᱱ ᱜᱮᱭᱟᱭ, ᱵᱷᱩᱞ ᱠᱟᱫᱟ ᱞᱮ ᱥᱮ ᱵᱟᱞᱮ ᱵᱷᱩᱞ ᱠᱟᱫᱟ᱾ ᱟᱫᱚ ᱩᱱᱠᱩ ᱤᱧ ᱚᱱᱟ ᱠᱚ ᱚᱠᱟ ᱚᱠᱟ ᱪᱚ ᱵᱟᱹᱧ ᱯᱟᱹᱛᱭᱟᱹᱣ ᱛᱟᱠᱚᱣᱟ ᱤᱧ ᱦᱚᱸ ᱜᱟᱞᱢᱟᱨᱟᱣ᱾ ᱦᱮᱸ᱾ ᱟᱫᱚ ᱛᱷᱚᱲᱟ ᱜᱟᱱ ᱨᱮᱴᱮ ᱯᱮᱴᱮ ᱫᱚ ᱦᱩᱭᱩᱜ ᱜᱮᱭᱟ ᱦᱟᱸᱜ᱾ ᱦᱮᱸ, ᱦᱮᱸ, ᱦᱮᱸ᱾ ᱦᱮᱸ᱾ ᱟᱢ ᱫᱚ ᱞᱟᱹᱭ ᱢᱮᱥᱮ ᱦᱟᱸᱜ, ᱤᱧ ᱦᱚᱧ ᱪᱟᱞᱟᱜ ᱠᱟᱱᱟ ᱚᱱᱛᱮ ᱠᱷᱚᱡ᱾ ᱦᱮᱸ, ᱢᱟ᱾ ᱟᱢ ᱞᱟᱹᱭ ᱢᱮ ᱦᱟᱸᱜ, ᱢᱟ, ᱤᱧ ᱟᱢᱤᱧ ᱜᱚᱲᱚ ᱟᱢᱟ, ᱟᱢ ᱡᱟᱦᱟᱸ ᱛᱤᱱᱟᱹᱜ, ᱦᱮᱸ, ᱦᱮᱸ, ᱤᱧ ᱫᱚ ᱚᱱᱠᱟ ᱟᱱᱪᱤᱱ ᱦᱚᱲ ᱠᱟᱹᱱᱟᱹᱧ ᱛᱚ, ᱤᱧ ᱫᱚ ᱰᱟᱭᱨᱮᱠᱴ ᱫᱚ ᱵᱟᱹᱧ ᱨᱚᱲ ᱫᱟᱲᱮᱭᱟᱜᱼᱟ᱾ ᱟᱢᱮᱢ ᱨᱚᱲ ᱞᱮᱠᱷᱟᱡ ᱜᱮ ᱤᱧ ᱦᱚᱧ ᱤᱭᱟᱹᱜ ᱠᱟᱱᱟ ᱦᱟᱸᱜ᱾ ᱦᱮᱸ, ᱢᱟ, ᱦᱮᱸ᱾